ᱜᱚᱢᱠᱮ ᱠᱚ, ᱚᱠᱚᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱞᱤᱵᱷᱤᱝ ᱨᱮ ᱛᱟᱦᱮᱱᱚᱜ ᱯᱮ ᱠᱩᱥᱤᱭᱟᱜᱼᱟ ᱥᱮ ᱟᱯᱮ ᱯᱮ ᱰᱤᱥᱤᱥᱚᱱᱮᱜᱼᱟ ᱥᱮ ᱟᱪᱟᱨ ᱵᱤᱪᱟᱹᱨ ᱯᱮ ᱫᱚᱦᱚᱭᱮᱫ ᱠᱟᱱᱟ ᱡᱮ ᱤᱧ ᱫᱚ ᱤᱧ ᱨᱮᱱ ᱞᱟᱭᱤᱯᱷ ᱯᱟᱨᱴᱱᱟᱨ ᱥᱚᱸᱜᱮ ᱠᱚᱭᱮᱠᱴᱟ ᱵᱚᱪᱷᱚᱨ ᱥᱮ ᱠᱚᱭᱮᱠᱴᱟ ᱢᱟᱹᱦᱱᱟᱹ ᱤᱧ ᱫᱚ ᱞᱤᱵᱷᱤᱝ ᱨᱮᱧ ᱛᱟᱦᱮᱸ ᱞᱮᱱ ᱜᱮ? ᱦᱮᱸ ᱜᱚᱢᱠᱮ ᱠᱚ, ᱱᱮᱛᱟᱨ ᱞᱟᱹᱴᱩ ᱞᱟᱹᱴᱩ ᱥᱚᱦᱚᱨ ᱵᱟᱡᱟᱨ ᱠᱚᱨᱮ ᱱᱚᱣᱟ ᱞᱤᱵᱷᱤᱝ ᱨᱮ ᱛᱟᱦᱮᱱᱚᱜ ᱱᱚᱣᱟ ᱟᱹᱰᱤ ᱟᱸᱴ ᱠᱚ ᱱᱤᱭᱟᱹ ᱯᱟᱱᱛᱷᱟ ᱠᱚ ᱦᱟᱛᱟᱣᱮᱫ ᱠᱟᱱᱟ ᱠᱩᱲᱤ ᱠᱚᱲᱟ ᱠᱚ, ᱡᱩᱣᱟᱹᱱ ᱠᱚ᱾ ᱢᱟᱲᱟᱝ ᱫᱚ ᱱᱤᱭᱟᱹ ᱞᱤᱵᱷᱤᱝ ᱨᱮ ᱪᱮᱫ ᱞᱮᱠᱟ ᱠᱚ ᱛᱟᱦᱮᱱ ᱠᱟᱱᱟ ᱞᱟᱭᱤᱯᱷ ᱯᱟᱨᱴᱱᱟᱨ ᱠᱚ ᱥᱟᱞᱟᱜ ᱛᱮ, ᱚᱱᱟ ᱢᱟᱲᱟᱝ ᱤᱧ ᱞᱟᱹᱭ ᱟᱯᱮᱭᱟ᱾ ᱚᱱᱟ ᱞᱤᱵᱷᱤᱝ ᱨᱮ ᱛᱟᱦᱮᱱ ᱫᱚ ᱱᱚᱝᱠᱟ ᱠᱟᱱᱟ ᱡᱮ ᱫᱩᱞᱟᱹᱲ ᱫᱩᱯᱞᱟᱹᱲ ᱡᱤᱱᱤᱥ ᱜᱮ ᱵᱮᱜᱚᱨ ᱵᱟᱯᱞᱟ ᱛᱮ ᱟᱹᱠᱤᱱ ᱵᱟᱨ, ᱢᱤᱫᱴᱮᱱ ᱠᱚᱲᱟ ᱢᱤᱫᱴᱮᱱ ᱠᱩᱲᱤᱭᱟᱜ ᱥᱚ ᱤᱪᱪᱷᱟᱹ ᱛᱮ, ᱟᱹᱠᱤᱱᱟᱜ ᱠᱩᱥᱤ ᱨᱟᱹᱡᱤ ᱛᱮ ᱢᱤᱫᱴᱮᱱ ᱨᱩᱢ ᱨᱮ ᱡᱩᱨᱤᱯᱟᱹᱨᱤ ᱞᱮᱠᱟ ᱠᱤᱱ ᱛᱟᱦᱮᱱᱚᱜ, ᱦᱮᱸ, ᱡᱩᱨᱤᱯᱟᱹᱨᱤ ᱞᱮᱠᱟ ᱥᱟᱱᱟᱢᱟᱜ ᱠᱤᱱ ᱠᱟᱹᱢᱤᱭᱟ᱾ ᱱᱚᱣᱟ ᱜᱮ ᱛᱟᱦᱮᱸᱭᱮᱱᱟ ᱞᱤᱵᱷᱤᱝ ᱨᱮᱭᱟᱜ, ᱞᱤᱵᱷᱤᱝ ᱫᱚ᱾ ᱛᱚ ᱱᱚᱜᱼᱚᱭ ᱞᱤᱵᱷᱤᱝ ᱨᱮᱭᱟᱜ ᱮᱜᱽᱨᱤᱢᱮᱱᱴ ᱢᱤᱫ ᱫᱷᱚᱢ ᱤᱧ ᱴᱷᱮᱱ ᱦᱚᱸᱠᱚ ᱦᱮᱡᱼᱟ, ᱟᱨ ᱱᱚᱣᱟ ᱟᱫᱚ ᱢᱟᱱᱮ ᱞᱟᱹᱞᱟᱹᱭ ᱨᱮᱭᱟᱜ ᱫᱚ ᱵᱟᱹᱧ ᱢᱚᱱᱮ ᱞᱮᱜᱼᱟ, ᱢᱮᱱᱠᱷᱟᱱ ᱞᱟᱹᱭ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱡᱟᱦᱟᱸ ᱛᱮᱦᱮᱧ ᱢᱤᱫᱴᱮᱱ ᱯᱮᱯᱟᱨ ᱤᱧ ᱯᱟᱲᱦᱟᱜ ᱠᱟᱱ ᱛᱟᱦᱮᱱᱟ, ᱠᱳᱞᱠᱟᱛᱟ ᱨᱮᱭᱟᱜ ᱱᱤᱭᱩ ᱴᱟᱣᱩᱱ ᱮᱞᱟᱠᱟ ᱨᱮ, ᱡᱟᱦᱟᱸ ᱥᱚᱞᱴ ᱞᱮᱠ ᱨᱮᱭᱟᱜ ᱱᱤᱭᱩ ᱴᱟᱣᱩᱱ ᱠᱚ ᱮᱞᱟᱠᱟ ᱨᱮ, ᱚᱸᱰᱮ ᱱᱚᱣᱟ ᱞᱤᱵᱷᱤᱝ ᱨᱮ ᱛᱟᱦᱮᱱᱚᱜ ᱨᱮᱭᱟᱜ ᱠᱤᱥᱟᱹ ᱟᱯᱮᱧ ᱞᱟᱹᱭ ᱟᱯᱮ ᱠᱟᱱᱟ᱾ ᱛᱮᱦᱮᱧ, ᱦᱚᱞᱟ ᱢᱟᱱᱮ 18 ᱦᱤᱞᱳᱜ, ᱪᱟᱞᱟᱣᱮᱱ 18 ᱦᱤᱞᱳᱜ ᱟᱜ ᱠᱟᱛᱷᱟ ᱠᱟᱱᱟ᱾ ᱠᱟᱛᱷᱟ ᱫᱚ ᱱᱚᱝᱠᱟ ᱠᱟᱱᱟ, ᱠᱩᱲᱤ ᱜᱤᱫᱽᱨᱟᱹ ᱦᱚᱸ, ᱩᱱᱤ ᱦᱚᱸ ᱢᱤᱫᱴᱮᱱ ᱚᱞᱚᱜ ᱯᱟᱲᱦᱟᱣ ᱠᱟᱛᱮ ᱮᱠᱫᱚᱢ ᱢᱮᱪᱩᱨᱤᱴ ᱠᱟᱛᱮ ᱪᱟᱹᱠᱨᱤ ᱧᱟᱢ ᱠᱮᱜᱼᱟᱭ᱾ ᱢᱟᱱᱮ ᱵᱟঙᱟᱞᱤ ᱠᱚ ᱢᱮᱱ ᱞᱮᱠᱟ, ᱱᱤᱡᱮᱨ ᱯᱟᱭᱮ ᱱᱤᱡᱮ ᱫᱟᱲᱤᱭᱮᱪᱷᱤ᱾ ᱦᱮᱸ, ᱱᱤᱡᱮᱨ, ᱢᱟᱱᱮ ᱱᱤᱡᱮᱨ ᱛᱮ ᱱᱤᱡᱮᱨᱮ ᱢᱤᱫᱴᱮᱱ ᱥᱟᱵ ᱠᱮᱴᱮᱡ ᱮᱱᱟᱭ, ᱛᱤᱸᱜᱩ ᱠᱮᱴᱮᱡ ᱮᱱᱟᱭ᱾ ᱠᱚᱲᱟ ᱦᱚᱸ ᱚᱱᱠᱟ ᱜᱮ, ᱟᱨ ᱠᱤᱱ ᱠᱟᱹᱢᱤᱭᱟᱠᱤᱱ, ᱪᱟᱹᱠᱨᱤᱭᱟᱠᱤᱱ᱾ ᱟᱨ ᱢᱤᱫᱴᱟᱝ ᱰᱤᱯᱟᱨᱴᱢᱮᱱᱴ ᱨᱮᱜᱮ ᱦᱟᱸᱜ ᱠᱤᱱ ᱪᱟᱹᱠᱨᱤᱭᱟ᱾ ᱟᱨ ᱛᱟᱭᱱᱚᱢ ᱛᱮ ᱩᱱᱤ ᱠᱩᱲᱤ ᱜᱤᱫᱽᱨᱟᱹ ᱚᱲᱟᱜ ᱥᱟᱺᱜᱤᱧ ᱠᱷᱟᱹᱛᱤᱨ ᱛᱮ ᱩᱱᱤ ᱛᱟᱦᱮᱱᱚᱜ ᱮ ᱫᱷᱩᱨᱟᱹᱣ ᱮᱱᱟ, ᱚᱱᱟ ᱚᱠᱟᱨᱮ ᱪᱟᱹᱠᱨᱤᱭᱮᱫ ᱠᱟᱱ ᱛᱟᱦᱮᱱᱟ, ᱚᱱᱟ ᱥᱩᱨ ᱥᱩᱯᱩᱨ ᱢᱤᱫᱴᱮᱱ ᱯᱷᱞᱟᱭᱤᱴ ᱨᱮ᱾ ᱟᱨ ᱚᱱᱟ ᱯᱷᱞᱟᱭᱤᱴ ᱨᱮᱜᱮ ᱩᱱᱤ ᱠᱚᱲᱟ ᱦᱚᱸᱭ ᱛᱟᱦᱮᱱᱟ᱾ ᱢᱟᱱᱮ ᱚᱯᱷᱤᱥ ᱨᱮ ᱠᱟᱹᱢᱤ ᱠᱟᱹᱢᱤ ᱛᱮ ᱩᱱᱠᱤᱱ ᱛᱟᱞᱟᱨᱮ ᱥᱟᱹᱜᱟᱹᱭ ᱛᱚᱞ ᱮᱱᱟ, ᱵᱚᱱᱫᱷᱩᱛᱛᱚ ᱥᱮ ᱜᱟᱛᱮ ᱮᱱᱟ ᱠᱤᱱ᱾ ᱜᱟᱛᱮ ᱜᱟᱛᱮ ᱠᱷᱚᱱ ᱛᱟᱭᱱᱚᱢ ᱛᱮ ᱩᱱᱤ ᱠᱩᱲᱤ ᱦᱚᱸ ᱟᱨ ᱚᱲᱟᱜ ᱠᱷᱚᱱ ᱵᱟᱭ ᱪᱟᱞᱟᱣ ᱦᱤᱡᱩᱜᱼᱟ, ᱢᱤᱫᱴᱮᱱ ᱯᱷᱞᱟᱭᱤᱴ ᱨᱮᱭ ᱛᱟᱦᱮᱱᱟ ᱵᱷᱟᱲᱟ ᱨᱩᱢ ᱨᱮ᱾ ᱪᱮᱛᱟᱱ ᱨᱮᱫᱚ ᱠᱚᱲᱟ, ᱞᱟᱛᱟᱨ ᱨᱮᱫᱚ ᱠᱩᱲᱤ, ᱱᱚᱝᱠᱟᱱ ᱯᱷᱞᱟᱭᱤᱴ ᱠᱤᱱ ᱦᱟᱛᱟᱣ ᱠᱮᱫᱟ᱾ ᱪᱮᱛᱟᱱ ᱛᱟᱞᱟ ᱨᱮᱫᱚ ᱠᱚᱲᱟᱭ ᱛᱟᱦᱮᱱᱟ, ᱞᱟᱛᱟᱨ ᱠᱚ ᱛᱟᱞᱟ ᱨᱮᱫᱚ ᱠᱩᱲᱤ, ᱱᱚᱝᱠᱟᱭ ᱛᱟᱦᱮᱱᱟ᱾ ᱟᱨ ᱩᱱᱤ ᱠᱩᱲᱤ ᱫᱚ ᱱᱟᱦᱟᱜ ᱱᱟᱥᱮᱭᱟᱜ ᱦᱳᱭ ᱥᱳᱥᱟᱞ ᱢᱤᱰᱤᱭᱟ ᱠᱚᱭ ᱪᱟᱹᱞᱩ ᱵᱟᱲᱟᱭ ᱧᱚᱜ ᱜᱮᱭᱟ᱾ ᱟᱨ ᱤᱱᱟᱹ ᱛᱟᱞᱟ ᱜᱮ ᱱᱟᱦᱟᱜ ᱱᱚᱝᱠᱟ ᱱᱩᱠᱤᱱ ᱛᱟᱞᱟ ᱨᱮᱫᱚ ᱚᱱᱟ ᱵᱚᱱᱫᱷᱩᱛᱛᱚ ᱛᱟᱦᱮᱸ ᱛᱟᱦᱮᱸ ᱛᱮ ᱚᱱᱟ ᱞᱤᱵᱷᱤᱝ ᱨᱮᱭᱟᱜ ᱠᱟᱛᱷᱟ ᱦᱮᱡ ᱮᱱᱟ, ᱥᱮᱴᱮᱨ ᱮᱱᱟ ᱟᱹᱠᱤᱱ ᱛᱟᱞᱟᱨᱮ, ᱟᱹᱠᱤᱱ ᱛᱟᱞᱟ ᱨᱮᱠᱤᱱ ᱜᱟᱞᱚᱪ ᱜᱚᱴᱟ ᱠᱮᱫᱟ, ᱵᱟᱝ, ᱟᱞᱟᱝ ᱫᱚ ᱫᱮᱞᱟᱝ ᱞᱤᱵᱷᱤᱝ ᱨᱮᱞᱟᱝ ᱛᱟᱦᱮᱱᱟ᱾ ᱞᱤᱵᱷᱤᱝ ᱢᱟᱱᱮ ᱚᱱᱮᱧ ᱞᱟᱹᱭᱟᱫ ᱯᱮ, ᱡᱩᱨᱤᱯᱟᱹᱨᱤ ᱵᱮᱜᱚᱨ ᱵᱟᱯᱞᱟ ᱛᱮ ᱡᱩᱨᱤᱯᱟᱹᱨᱤ ᱞᱮᱠᱟ᱾ ᱦᱮᱸ, ᱵᱩᱡᱷᱟᱹᱣ ᱠᱮᱜᱼᱟ ᱯᱮ? ᱛᱚ ᱚᱱᱠᱟ ᱜᱮ ᱞᱤᱵᱷᱤᱝ ᱨᱮᱠᱤᱱ ᱛᱟᱦᱮᱸᱭᱮᱱᱟ᱾ ᱴᱷᱤᱠ 3 ᱢᱟᱥ, 4 ᱢᱟᱥ ᱯᱟᱨᱚᱢᱮᱱ ᱠᱷᱟᱱ ᱜᱮ ᱦᱟᱸᱜ, ᱡᱟᱦᱟᱸ ᱫᱚ ᱚᱱᱟ ᱯᱮᱯᱟᱨ ᱨᱮᱠᱚ ᱚᱞ ᱟᱠᱟᱫ, ᱚᱱᱟ ᱦᱤᱥᱟᱹᱵ ᱛᱤᱧ ᱞᱟᱹᱭ ᱟᱯᱮ ᱠᱟᱱᱟ, 3 ᱢᱟᱥ, 4 ᱢᱟᱥ ᱡᱚᱠᱷᱚᱱ ᱯᱟᱨᱚᱢᱮᱱᱟ, ᱩᱱ ᱚᱠᱛᱮ ᱜᱮ ᱟᱪᱠᱟ ᱛᱮ ᱧᱮᱞᱚᱜ ᱠᱟᱱᱟ ᱡᱮ ᱩᱱᱤ ᱠᱩᱲᱤ, ᱢᱟᱱᱮ, ᱯᱟᱹᱥᱤ ᱦᱚᱨᱚᱜ ᱟᱠᱟᱫᱼᱟ, ᱟᱠᱟᱣ ᱟᱠᱟᱱᱟᱭ, ᱜᱚᱡ ᱮᱱᱟᱭ᱾ ᱠᱚᱲᱟ ᱫᱚ ᱛᱤ ᱜᱮᱫ ᱟᱠᱟᱫᱼᱟ, ᱢᱟᱭᱟᱢ ᱡᱚᱨᱚ ᱛᱮ ᱱᱟᱡᱮᱦᱟᱞ, ᱜᱚᱡᱚᱜ ᱞᱮᱠᱟᱱ ᱡᱟᱭᱜᱟ ᱥᱮᱴᱮᱨ ᱨᱮᱭ ᱥᱮᱴᱮᱨ ᱟᱠᱟᱱᱟ᱾ ᱟᱫᱚ ᱚᱱᱟ ᱞᱟᱦᱟ ᱧᱤᱫᱟᱹ ᱜᱮ ᱠᱚᱲᱟ ᱫᱚ ᱚᱱᱟ ᱯᱷᱞᱟᱭᱤᱴ ᱨᱮᱱ ᱢᱟᱹᱞᱤᱠ ᱡᱟᱦᱟᱸᱭ ᱠᱟᱱᱟᱭ, ᱩᱱᱤ ᱯᱷᱳᱱ ᱟᱫᱮ ᱛᱟᱦᱮᱱᱟ ᱡᱮ, "ᱤᱧ ᱨᱮᱱ ᱡᱟᱦᱟᱸ ᱞᱤᱵᱷᱤᱝ ᱨᱩᱢ ᱢᱮᱱᱟᱜᱼᱟ, ᱞᱤᱵᱷᱤᱝ ᱯᱟᱨᱴᱱᱟᱨ ᱛᱤᱧ ᱥᱮ ᱞᱟᱭᱤᱯᱷ ᱯᱟᱨᱴᱱᱟᱨ ᱥᱮ ᱜᱟᱛᱮ ᱠᱩᱲᱤ ᱛᱤᱧ ᱥᱮ ᱜᱟᱨᱞᱯᱷᱨᱮᱱᱰ ᱛᱤᱧ, ᱩᱱᱤ ᱫᱚᱭ ᱥᱩᱭᱥᱟᱭᱤᱰ ᱟᱠᱟᱱᱟ", ᱱᱚᱝᱠᱟᱭ ᱞᱟᱹᱭ ᱟᱫᱮ ᱛᱟᱦᱮᱱᱟ᱾ ᱢᱮᱱᱠᱷᱟᱱ ᱩᱱᱤ ᱵᱟᱨ ᱵᱟᱨ ᱦᱮᱡ ᱠᱟᱛᱮ, ᱢᱟᱹᱞᱤᱠ ᱦᱚᱸ ᱦᱮᱡ ᱠᱟᱛᱮ, ᱢᱟᱱᱮ, ᱫᱩᱣᱟᱹᱨ ᱮ ᱰᱷᱮᱠᱟᱭᱮᱫ ᱠᱟᱱᱟᱭ, ᱴᱷᱚᱠ ᱴᱷᱚᱠᱮᱫ ᱠᱟᱱᱟᱭ, ᱯᱷᱳᱱᱮᱫ ᱠᱟᱱᱟᱭ, ᱠᱳᱱᱳ ᱨᱤᱯᱞᱟᱭ ᱵᱟᱝ ᱮᱢᱮᱫ ᱠᱟᱱᱟ᱾ ᱢᱩᱪᱟᱹᱫ ᱨᱮ ᱛᱷᱟᱱᱟᱭ ᱵᱟᱰᱟᱭ ᱦᱚᱪᱚ ᱠᱮᱫ ᱠᱚᱣᱟ, ᱛᱷᱟᱱᱟ ᱨᱮᱱ ᱯᱩᱞᱤᱥ ᱠᱚ ᱦᱮᱡ ᱮᱱᱟ ᱟᱨ ᱚᱱᱟ ᱜᱚᱡ ᱦᱚᱲᱢᱚ ᱠᱚ ᱨᱟᱠᱟᱵ ᱠᱮᱫᱟ ᱟᱨ ᱩᱱᱤ ᱠᱚᱲᱟ ᱦᱚᱸᱠᱚ ᱦᱚᱥᱯᱤᱴᱟᱞ ᱠᱚ ᱤᱫᱤ ᱠᱮᱫᱮᱭᱟ᱾ ᱴᱨᱤᱴᱢᱮᱱᱴ ᱨᱮᱭᱟᱜ ᱯᱚᱨᱮ ᱩᱱᱤ ᱠᱚ ᱠᱩᱞᱤᱭᱮᱱᱟ ᱦᱟᱸᱜ, ᱠᱩᱞᱤ ᱠᱩᱯᱞᱤ ᱦᱩᱭ ᱟᱠᱚ ᱦᱟᱸᱜ᱾ ᱢᱮᱱᱠᱷᱟᱱ ᱱᱚᱣᱟ ᱫᱚ ᱠᱟᱛᱷᱟ ᱱᱚᱰᱮ ᱱᱚᱝᱠᱟ ᱨᱟᱠᱟᱵᱚᱜ ᱠᱟᱱᱟ ᱡᱮ ᱥᱳᱥᱟᱞ ᱢᱤᱰᱤᱭᱟ ᱨᱮ ᱠᱩᱲᱤ ᱠᱟᱹᱢᱤ ᱠᱟᱱ ᱛᱟᱦᱮᱱᱟ, ᱢᱮᱱᱠᱷᱟᱱ ᱠᱚᱲᱟ ᱫᱚ ᱚᱱᱟᱨᱮ ᱤᱪᱪᱷᱟᱹ ᱵᱟᱭ ᱛᱟᱦᱮᱸ ᱠᱟᱱᱟ᱾ ᱟᱨ ᱥᱳᱥᱟᱞ ᱢᱤᱰᱤᱭᱟ ᱡᱟᱦᱟᱸ ᱫᱚ ᱟᱵᱚᱱᱟᱜ ᱯᱷᱮᱥᱵᱩᱠ ᱦᱩᱭᱱᱟ, ᱤᱭᱩᱴᱤᱭᱩᱵ ᱦᱩᱭᱱᱟ, ᱤᱱᱥᱴᱟᱜᱨᱟᱢ ᱦᱩᱭᱱᱟ, ᱱᱚᱣᱟ ᱠᱚᱨᱮ ᱩᱱᱤ ᱠᱩᱲᱤ ᱫᱚ ᱯᱷᱳᱴᱳ ᱠᱚ ᱵᱷᱤᱰᱤᱭᱳ ᱠᱚᱭ ᱟᱯᱞᱳᱰ ᱮᱫ ᱛᱟᱦᱮᱸᱜᱼᱟ᱾ ᱟᱨ ᱵᱷᱤᱭᱩᱡᱽ, ᱵᱷᱤᱭᱩᱣᱟᱨ, ᱥᱟᱵᱥᱠᱨᱟᱭᱵᱟᱨ ᱠᱚᱦᱚᱸ ᱠᱤᱱᱛᱩ, ᱯᱷᱚᱞᱳᱣᱟᱨᱥ ᱠᱚᱦᱚᱸ ᱠᱤᱱᱛᱩ ᱵᱟᱹᱭ ᱵᱟᱹᱭ ᱛᱮᱠᱚ ᱰᱷᱮᱨᱚᱜ ᱠᱟᱱ ᱛᱟᱦᱮᱱᱟ᱾ ᱚᱱᱠᱟ ᱜᱮ ᱵᱷᱤᱭᱩᱡᱽ ᱠᱚᱦᱚᱸ ᱟᱹᱰᱤ ᱥᱟᱸᱜᱮ ᱪᱟᱞᱟᱜ ᱠᱟᱱ ᱛᱟᱦᱮᱱᱟ, ᱵᱟᱹᱭ ᱵᱟᱹᱭ ᱛᱮ ᱰᱷᱮᱨ ᱪᱟᱞᱟᱜ ᱠᱟᱱ ᱛᱟᱦᱮᱱᱟ᱾ ᱛᱚ ᱱᱚᱣᱟ ᱠᱚ ᱢᱮᱱ ᱠᱮᱫᱟ ᱵᱟᱝᱢᱟ ᱚᱱᱟ ᱤᱨᱥᱟ ᱠᱷᱟᱹᱛᱤᱨ ᱛᱮᱜᱮ, ᱚᱱᱟ ᱦᱤᱝᱥᱟᱹ ᱛᱮᱜᱮ, ᱚᱱᱟ ᱦᱤᱥᱟᱹ ᱥᱩᱭᱟᱹ ᱛᱮᱜᱮ ᱩᱱᱤ ᱠᱚᱲᱟ ᱫᱚ ᱩᱱᱤ ᱠᱩᱲᱤ ᱥᱩᱭᱥᱟᱭᱤᱰ ᱦᱚᱪᱚ ᱛᱮᱭ ᱵᱚᱲᱦᱮ ᱟᱠᱟᱫᱮᱭᱟ ᱟᱨ ᱵᱟᱝᱠᱷᱟᱱᱮ ᱜᱚᱡ ᱟᱠᱟᱫᱮᱭᱟ, ᱱᱚᱝᱠᱟ ᱠᱚ ᱢᱮᱱ ᱦᱚᱪᱚᱭᱮᱫ ᱠᱟᱱᱟ᱾ ᱛᱚ ᱱᱚᱣᱟ ᱫᱚ ᱱᱟᱦᱟᱜ ᱩᱱᱤ ᱥᱩᱥᱛᱷᱚ ᱞᱮᱱᱠᱷᱟᱱ, ᱩᱱᱤ ᱠᱚᱲᱟ ᱦᱚᱸ ᱴᱷᱤᱠ ᱴᱷᱟᱠ ᱵᱮᱥ ᱨᱩᱣᱟᱹᱲ ᱞᱮᱱᱠᱷᱟᱱ ᱜᱮ, ᱟᱫᱚ ᱩᱱᱤ ᱠᱩᱞᱤ ᱞᱮᱠᱷᱟᱱ ᱜᱮ ᱤᱭᱟᱹᱜᱼᱟ᱾ ᱟᱫᱚ ᱱᱚᱜᱼᱚᱭ ᱞᱤᱵᱷᱤᱝ ᱨᱮ ᱛᱟᱦᱮᱱᱚᱜ, ᱱᱚᱣᱟ ᱫᱚ ᱡᱚᱛᱚ ᱠᱷᱚᱱ ᱵᱮᱰ ᱛᱷᱤᱝᱠᱤᱝ ᱠᱟᱱᱟ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱞᱟᱹᱜᱤᱫ᱾ ᱤᱧ ᱢᱮᱛᱟ ᱯᱮᱭᱟ, ᱵᱚᱱᱫᱷᱩᱛᱛᱚ ᱴᱷᱤᱠ ᱜᱮᱭᱟ, ᱢᱟᱱᱮ ᱟᱯᱮ ᱚᱠᱟ ᱠᱚᱨᱮ ᱯᱮ ᱪᱟᱹᱠᱨᱤ ᱠᱟᱱᱟ ᱯᱮ, ᱠᱟᱹᱢᱤᱭᱮᱫᱼᱟ ᱯᱮ, ᱚᱱᱟ ᱠᱚᱨᱮ ᱟᱯᱮ ᱢᱟᱱᱮ ᱠᱚᱞᱤᱜ ᱞᱮᱠᱟᱛᱮ ᱛᱟᱦᱮᱱᱚᱜ ᱯᱮ, ᱥᱴᱟᱯ ᱞᱮᱠᱟᱛᱮ ᱛᱟᱦᱮᱱᱚᱜ ᱯᱮ, ᱴᱷᱤᱠ ᱜᱮᱭᱟ᱾ ᱢᱟᱱᱮ ᱮᱭ ᱟᱛᱳ ᱨᱮᱱ, ᱟᱛᱳ ᱥᱟᱹᱜᱟᱹᱭ ᱨᱮ ᱪᱮᱫ ᱞᱮᱠᱟ ᱵᱚ ᱛᱟᱦᱮᱸ ᱵᱟᱲᱟᱜᱼᱟ ᱟᱵᱚ ᱟᱛᱳ ᱨᱮᱱ ᱦᱚᱲ ᱠᱚ, ᱡᱮ ᱢᱟᱱᱮ ᱠᱚᱲᱟ ᱠᱚ, ᱥᱮ ᱠᱚᱲᱟ ᱥᱮ ᱠᱩᱲᱤ, ᱠᱩᱲᱤ ᱥᱚᱸᱜᱮ ᱠᱚᱲᱟ ᱢᱤᱫᱴᱮᱱ ᱦᱮᱞᱢᱮᱞ ᱛᱟᱦᱮᱱ ᱧᱚᱜ ᱜᱮᱭᱟ ᱡᱮ ᱵᱟᱝ ᱪᱮᱫ ᱞᱮᱠᱟ ᱱᱟᱯᱟᱭ ᱜᱮ ᱵᱮᱥ ᱜᱮ, ᱪᱮᱫ ᱵᱟᱦᱟ ᱨᱮ ᱥᱚᱨᱦᱟᱭ ᱨᱮ ᱮᱱᱮᱡ ᱥᱮᱨᱮᱧ ᱨᱮ ᱪᱮᱫ ᱞᱮᱠᱟ ᱵᱚ ᱛᱟᱦᱮᱱᱟ, ᱵᱮᱥ ᱤᱱᱟᱹᱜ ᱜᱟᱡ ᱜᱮ ᱠᱟᱹᱢᱤ ᱴᱟᱺᱰᱤ ᱨᱮᱦᱚᱸ ᱛᱟᱦᱮᱱᱚᱜ ᱛᱟᱵᱚ ᱯᱮ᱾ ᱡᱮ ᱵᱟᱝ ᱠᱮᱢᱚᱱ ᱟᱪᱷᱤᱥ, ᱵᱷᱟᱞᱚ ᱟᱪᱷᱤᱥ, ᱡᱚᱢ ᱧᱩ ᱤᱱᱟᱹᱜ ᱜᱮ᱾ ᱢᱟᱱᱮ ᱟᱹᱰᱤ ᱟᱸᱴ ᱜᱟᱹᱦᱤᱨ ᱨᱮ ᱵᱚᱱᱫᱷᱩᱛᱛᱚ ᱫᱚ ᱟᱞᱚᱯᱮ ᱪᱟᱞᱟᱜᱼᱟ ᱟᱨ ᱵᱚᱱᱫᱷᱩᱛᱛᱚ ᱠᱟᱛᱮ ᱞᱤᱵᱷᱤᱝ ᱨᱮ ᱛᱟᱦᱮᱱᱚᱜ ᱫᱚ ᱟᱞᱚᱯᱮ ᱠᱩᱨᱩᱢᱩᱴᱩᱭᱟ᱾ ᱡᱚᱛᱚ ᱠᱷᱚᱱ ᱵᱟᱹᱲᱤᱡ ᱰᱤᱥᱤᱥᱚᱱ ᱠᱟᱱᱟ ᱱᱤᱭᱟᱹ ᱞᱤᱵᱷᱤᱝ ᱨᱮ ᱛᱟᱦᱮᱱᱚᱜ᱾ ᱟᱨ ᱱᱚᱝᱠᱟᱱᱟᱜ ᱰᱤᱥᱤᱥᱚᱱ ᱟᱨ ᱱᱚᱝᱠᱟᱱᱟᱜ ᱦᱚᱸ ᱦᱩᱭ ᱫᱟᱲᱮᱭᱟᱜᱼᱟ ᱟᱯᱮ ᱠᱚ ᱛᱟᱞᱟᱨᱮ᱾ ᱟᱨ ᱡᱟᱦᱟᱸ ᱛᱤᱱᱟᱹᱜ ᱜᱮ ᱢᱟᱱᱮ ᱞᱤᱵᱷᱤᱝ ᱨᱮᱠᱚ ᱛᱟᱦᱮᱸ ᱟᱠᱟᱱ ᱱᱩᱠᱩ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱦᱚᱸ ᱵᱟᱱᱟᱨ ᱠᱚ ᱴᱷᱚᱠᱟ ᱦᱚᱪᱚᱜ ᱠᱟᱱᱟ, ᱟᱨ ᱠᱚ ᱴᱷᱚᱠᱟᱜ ᱠᱟᱱᱟ ᱠᱚ ᱠᱩᱲᱤ ᱜᱤᱫᱽᱨᱟᱹ ᱟᱨᱠᱤ᱾ ᱛᱚ ᱡᱟᱭᱦᱳᱠ, ᱛᱚ ᱱᱚᱣᱟ ᱜᱷᱚᱴᱚᱱᱟ ᱞᱮᱠᱟ ᱡᱟᱛᱮ ᱟᱨ ᱵᱟᱹᱠᱤ ᱠᱚᱲᱟ ᱜᱤᱫᱽᱨᱟᱹ ᱠᱩᱲᱤ ᱜᱤᱫᱽᱨᱟᱹ ᱴᱷᱮᱱ ᱱᱚᱝᱠᱟᱱᱟᱜ ᱜᱷᱚᱴᱚᱱᱟ ᱵᱟᱝ ᱦᱩᱭᱩᱜᱚᱜ ᱢᱟ, ᱱᱚᱣᱟ ᱜᱮ ᱤᱧ ᱟᱥᱚᱜᱚᱜ ᱠᱟᱱᱟ ᱱᱤᱭᱟᱹ ᱵᱷᱤᱰᱤᱭᱳ ᱛᱟᱞᱟᱛᱮ᱾ ᱟᱨ ᱧᱮᱞ ᱛᱟᱵᱚ ᱯᱮ ᱟᱵᱚ ᱟᱨ ᱥᱮᱭᱟᱨ ᱛᱟᱵᱚ ᱯᱮ ᱫᱮᱞᱟ᱾ ᱛᱚ ᱴᱷᱤᱠ ᱜᱮᱭᱟ, ᱚᱠᱚᱭᱟᱜ ᱞᱟᱭᱤᱯᱷ ᱨᱮ ᱛᱤᱱ ᱥᱚᱢᱚᱭ ᱪᱮᱫ ᱞᱮᱠᱟᱛᱮ ᱜᱷᱚᱴᱚᱱᱟ ᱜᱷᱚᱴᱟᱜᱼᱟ ᱵᱟᱵᱚᱱ ᱢᱮᱱ ᱫᱟᱲᱮᱭᱟᱜ ᱠᱟᱱᱟ, ᱥᱮ ᱵᱟᱝ? ᱴᱷᱤᱠ ᱜᱮᱭᱟ, ᱯᱷᱚᱞᱳᱭ ᱛᱟᱵᱚ ᱯᱮ, ᱥᱮᱭᱟᱨ ᱛᱟᱵᱚ ᱯᱮ᱾ ᱡᱚᱦᱟᱨ᱾